ᱦᱟᱭ ᱯᱷᱨᱮᱱᱰᱥ, ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱤᱧᱤᱧ ᱦᱮᱡ ᱟᱠᱟᱱᱟ, 8 ᱫᱤᱱ ᱜᱟᱱᱤᱧ ᱦᱩᱭᱩᱜ ᱠᱟᱱᱟ᱾ ᱟᱨ ᱚᱱᱟ ᱢᱟᱲᱟᱝ ᱨᱮ ᱛᱟᱵᱚᱱ ᱢᱤᱫᱴᱤᱡ ᱵᱷᱤᱰᱤᱭᱳᱧ ᱟᱲᱟᱜ ᱞᱮᱫ ᱛᱟᱦᱮᱸᱫ ᱵᱟᱨᱤᱯᱚᱫᱟ ᱴᱩ ᱵᱷᱩᱵᱽᱱᱮᱥᱚᱨ ᱨᱮᱹᱞ ᱜᱟᱹᱰᱤ ᱛᱮ᱾ ᱟᱨ ᱤᱱᱟᱹ ᱯᱚᱨᱮ ᱱᱚᱜᱼᱚᱭ ᱱᱚᱣᱟ ᱵᱷᱤᱰᱤᱭᱳ ᱟᱲᱟᱜ ᱦᱩᱭᱩᱜ ᱠᱟᱱᱟ ᱦᱟᱸᱜ᱾ ᱟᱨ ᱱᱚᱰᱮ ᱫᱚ ᱤᱧᱤᱧ ᱦᱮᱡ ᱟᱠᱟᱱ ᱛᱟᱵᱚᱱᱟ ᱚᱞᱚᱜ ᱠᱟᱹᱢᱤ ᱨᱮᱜᱮ᱾ ᱟᱨ ᱱᱚᱰᱮ ᱫᱚ ᱞᱮᱝᱜᱩᱭᱮᱡᱽ ᱤᱧ ᱚᱞᱚᱜ ᱠᱟᱱᱟ᱾ ᱟᱨ ᱱᱚᱣᱟ ᱚᱠᱟᱨᱤᱧ ᱛᱟᱦᱮᱱ ᱠᱟᱱᱟ, ᱚᱱᱟ ᱡᱟᱭᱜᱟ ᱧᱩᱛᱩᱢ ᱫᱚ ᱦᱩᱭᱩᱜ ᱠᱟᱱᱟ ᱤᱥᱴᱟᱨᱱ ᱨᱤᱡᱤᱭᱚᱱᱟᱞ ᱞᱮᱝᱜᱩᱭᱮᱡᱽ ᱥᱮᱱᱴᱟᱨ, ᱞᱚᱠᱥᱢᱤᱱᱚᱜᱚᱨ, ᱵᱷᱩᱵᱽᱱᱮᱥᱚᱨ᱾ ᱟᱨ ᱚᱱᱟ ᱵᱷᱩᱵᱽᱱᱮᱥᱚᱨ ᱨᱮᱜᱮ ᱛᱟᱦᱮᱸ ᱦᱩᱭᱩᱜ ᱠᱟᱱᱟ᱾ ᱟᱨ ᱛᱮᱦᱮᱧ ᱫᱚ ᱠᱤᱪᱷᱤ ᱱᱚᱝᱠᱟ ᱵᱚᱱ ᱨᱚᱯᱚᱲᱟ, ᱟᱨ ᱚᱱᱟ ᱵᱟᱨᱮ ᱛᱮᱵᱚᱱ ᱨᱚᱯᱚᱲᱟ᱾ ᱟᱨ ᱵᱞᱚᱜ ᱢᱟ ᱥᱚᱵᱫᱤᱱ ᱵᱟᱹᱧ ᱟᱯᱰᱮᱴ ᱫᱟᱲᱮᱭᱟᱜ ᱠᱟᱱ ᱛᱟᱵᱚᱱᱟ, ᱚᱱᱟ ᱞᱟᱹᱜᱤᱫ ᱤᱧ ᱤᱠᱟᱹᱧ ᱠᱷᱚᱡᱚᱜ ᱠᱟᱱᱟ᱾ ᱴᱷᱤᱠ ᱜᱮᱭᱟ ᱥᱟᱱᱟᱢ ᱜᱟᱛᱮ ᱠᱚ᱾ ᱟᱨ ᱱᱤᱛᱚᱜ ᱡᱟᱦᱟᱸ ᱨᱮ ᱢᱤᱱᱟᱹᱧᱟ ᱤᱧ, ᱱᱚᱣᱟ ᱫᱚ ᱦᱳᱥᱴᱮᱞ ᱠᱟᱱᱟ ᱦᱟᱸᱜ᱾ ᱟᱞᱮ ᱦᱳᱥᱴᱮᱞ ᱵᱚᱱ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱥᱮᱬᱟ ᱦᱳᱥᱴᱮᱞ, ᱯᱩᱨᱟᱹ ᱟᱹᱰᱤ ᱥᱮᱬᱟ ᱦᱳᱥᱴᱮᱞ ᱠᱟᱱᱟ᱾ ᱱᱚᱣᱟ ᱫᱚ ᱱᱟᱣᱟ ᱵᱤᱞᱰᱤᱝ ᱠᱟᱱᱟ, ᱟᱹᱣᱨᱤ ᱠᱚ ᱳᱯᱮᱱᱤᱝᱟ ᱦᱟᱸᱜ᱾ ᱟᱨ ᱟᱞᱮ ᱜᱮ ᱦᱟᱸᱜ ᱯᱩᱭᱞᱩ ᱨᱮᱞᱮ ᱛᱟᱦᱮᱱ ᱠᱟᱱᱟ᱾ ᱟᱨ ᱢᱟᱲᱟᱝ ᱫᱚ ᱚᱲᱟᱜ ᱱᱚᱣᱟ ᱠᱚᱨᱮ ᱛᱟᱦᱮᱸ ᱞᱮᱱ ᱠᱚ ᱦᱩᱰᱤᱧ ᱦᱩᱰᱤᱧ, ᱢᱟᱱᱮ ᱤᱱᱟᱹᱜ ᱥᱮᱬᱟ ᱵᱤᱞᱰᱤᱝ ᱫᱚ ᱵᱟᱠᱚ ᱛᱮᱭᱟᱨ ᱞᱮᱫ ᱛᱟᱦᱮᱸᱫ᱾ ᱟᱨ ᱱᱤᱛᱚᱜ ᱫᱚ ᱟᱹᱰᱤ ᱥᱮᱬᱟ ᱵᱤᱞᱰᱤᱝ ᱠᱟᱱᱟ, ᱱᱚᱣᱟ ᱦᱳᱥᱴᱮᱞ ᱨᱮ ᱛᱟᱦᱮᱸ ᱦᱩᱭᱩᱜ ᱠᱟᱱᱟ ᱦᱟᱸᱜ᱾ ᱟᱨ ᱵᱚᱱ ᱧᱮᱞ ᱫᱟᱲᱮᱭᱟᱜ ᱠᱟᱱ ᱜᱮᱭᱟ ᱥᱟᱱᱟᱢ ᱜᱟᱛᱮ ᱠᱚ, ᱱᱚᱣᱟ ᱦᱳᱥᱴᱮᱞ ᱨᱮ ᱛᱟᱦᱮᱸ ᱠᱟᱛᱮᱫ ᱞᱮᱝᱜᱩᱭᱮᱡᱽ ᱚᱞ ᱦᱩᱭᱩᱜ ᱠᱟᱱᱟ᱾ ᱟᱨ ᱞᱮᱝᱜᱩᱭᱮᱡᱽ ᱚᱞ, ᱤᱧ ᱫᱚ ᱱᱤᱛᱚᱜ ᱫᱚᱧ ᱚᱞᱚᱜ ᱠᱟᱱ ᱛᱟᱵᱚᱱᱟ ᱞᱮᱝᱜᱩᱭᱮᱡᱽ᱾ ᱟᱨ ᱱᱚᱣᱟ ᱥᱮᱱᱴᱟᱨ ᱨᱮᱫᱚ ᱞᱮᱝᱜᱩᱭᱮᱡᱽ ᱫᱚ ᱯᱩᱱᱭᱟᱹ ᱢᱮᱱᱟᱜᱼᱟ ᱦᱟᱸᱜ᱾ ᱢᱮᱱᱟᱜᱼᱟ ᱳᱰᱤᱭᱟ, ᱥᱟᱱᱛᱟᱞᱤ, ᱵᱟᱝᱜᱟᱞᱤ ᱟᱨ ᱢᱮᱭᱛᱷᱤᱞᱤ᱾ ᱤᱧ ᱫᱩᱧ ᱚᱞᱚᱜ ᱠᱟᱱ ᱛᱟᱵᱚᱱᱟ ᱢᱮᱭᱛᱷᱤᱞᱤ ᱞᱮᱝᱜᱩᱭᱮᱡᱽ ᱛᱮ᱾ ᱟᱨ ᱢᱮᱭᱛᱷᱤᱞᱤ ᱞᱮᱝᱜᱩᱭᱮᱡᱽ ᱦᱚᱸ ᱟᱹᱰᱤ ᱵᱮᱥ ᱜᱮ ᱵᱩᱡᱷᱟᱹᱜ ᱠᱟᱱᱟ᱾ ᱱᱟᱣᱟ ᱱᱟᱣᱟ ᱫᱚ ᱠᱟᱹᱴᱤᱡ ᱦᱤᱱᱫᱤ ᱥᱮᱫ ᱦᱚᱸ ᱪᱟᱞᱟᱜᱼᱟ, ᱵᱟᱝᱞᱟ ᱥᱮᱫ ᱦᱚᱸ ᱪᱟᱞᱟᱜᱼᱟ, ᱚᱱᱟ ᱵᱟᱨᱟᱵᱟᱹᱨᱤ ᱨᱮ ᱞᱮᱠᱟ ᱵᱩᱡᱷᱟᱹᱜ ᱠᱟᱱᱟ᱾ ᱤᱧ ᱢᱟ ᱞᱮᱥᱚᱱ 1, ᱞᱮᱥᱚᱱ 2 ᱜᱤᱧ ᱯᱟᱲᱦᱟᱣ ᱠᱟᱜᱼᱟ᱾ ᱤᱱᱟᱹ ᱯᱚᱨᱮ ᱦᱟᱸᱜ ᱪᱮᱫ ᱠᱚ ᱢᱮᱱᱟᱜᱼᱟ, ᱤᱱᱟᱹ ᱯᱚᱨᱮ ᱱᱟᱜ ᱯᱟᱲᱦᱟᱣ ᱦᱩᱭᱩᱜᱼᱟ᱾ ᱟᱨ ᱱᱚᱰᱮ ᱫᱚ ᱡᱩᱫᱤ ᱡᱟᱦᱟᱸᱭ ᱠᱚ ᱦᱮᱡ ᱥᱟᱱᱟ ᱵᱚᱱᱟ, ᱱᱚᱣᱟ ᱫᱚ 10 ᱪᱟᱸᱫᱚ ᱨᱮᱱᱟᱜ ᱠᱳᱨᱥ ᱠᱟᱱᱟ, ᱰᱤᱯᱞᱳᱢᱟ ᱠᱳᱨᱥ᱾ ᱟᱨ ᱱᱚᱰᱮ ᱫᱚ ᱚᱞᱚᱜ ᱞᱟᱹᱜᱤᱫ ᱛᱮ ᱜᱨᱟᱡᱩᱭᱮᱴ ᱠᱤᱢᱵᱟ ᱢᱟᱥᱴᱟᱨ ᱰᱤᱜᱽᱨᱤ, ᱜᱨᱮᱡᱩᱭᱮᱴ ᱟᱨ ᱢᱟᱥᱴᱟᱨ ᱰᱤᱜᱽᱨᱤ, ᱤᱱᱟᱹ ᱥᱟᱶᱛᱮ ᱱᱮᱴ, ᱵᱤᱮᱰ ᱟᱨ PhD degree ᱠᱚ ᱛᱟᱦᱮᱸ ᱠᱚᱜ ᱠᱷᱟᱱ ᱢᱟ ᱟᱹᱰᱤ ᱵᱷᱟᱹᱜᱤ᱾ ᱪᱮᱫᱟᱜ ᱥᱮ ᱱᱚᱰᱮ ᱫᱚ ᱪᱟᱸᱫᱚ ᱠᱮ ᱪᱟᱸᱫᱚ ᱥᱠᱚᱞᱟᱨᱥᱤᱯ ᱧᱟᱢᱚᱜᱼᱟ᱾ ᱟᱨ ᱱᱚᱰᱮ ᱫᱚ ᱡᱟᱦᱟᱸᱭ ᱠᱚ ᱱᱮᱴ ᱠᱚᱠᱚ ᱯᱟᱥ ᱟᱠᱟᱫᱼᱟ ᱠᱤᱢᱵᱟ ᱵᱤᱮᱰ ᱠᱚᱠᱚ ᱠᱚᱨᱟᱣ ᱟᱠᱟᱫᱼᱟ, ᱩᱱᱠᱩ ᱫᱚᱠᱚ ᱧᱟᱢᱟ 5800 ᱴᱟᱠᱟ᱾ ᱟᱨ ᱡᱟᱦᱟᱸᱭ ᱠᱚ ᱵᱟᱠᱚ ᱠᱚᱨᱟᱣ ᱟᱠᱟᱫᱼᱟ, ᱢᱟᱱᱮ ᱵᱟᱠᱚ ᱠᱳᱣᱟᱞᱤᱯᱷᱟᱭ ᱟᱠᱟᱫᱼᱟ, ᱩᱱᱠᱩ ᱠᱚᱫᱚ ᱠᱚ ᱧᱟᱢᱟ ᱢᱟᱛᱨᱚ 800 ᱴᱟᱠᱟ᱾ ᱴᱷᱤᱠ ᱜᱮᱭᱟ ᱥᱟᱱᱟᱢ ᱜᱟᱛᱮ ᱠᱚ, ᱪᱚᱞᱚ ᱵᱚᱱ ᱛᱮᱦᱮᱧ ᱫᱚ ᱱᱚᱰᱮᱱᱟᱜ ᱵᱞᱚᱜ ᱨᱮᱜᱮ ᱥᱟᱱᱟᱢ ᱠᱚ ᱥᱟᱹᱜᱩᱱ ᱫᱟᱨᱟᱢ᱾ ᱟᱨ ᱟᱹᱰᱤ ᱪᱮᱦᱨᱟ ᱱᱚᱰᱮ ᱫᱚ ᱵᱩᱡᱷᱟᱹᱜ ᱠᱟᱱᱟ ᱡᱟᱭᱜᱟᱴᱟ ᱯᱩᱨᱟᱹ ᱟᱹᱞᱯᱷᱟᱹᱞ, ᱟᱹᱰᱤ ᱱᱟᱯᱟᱭ, ᱟᱹᱰᱤ ᱵᱮᱥ᱾ ᱟᱨ ᱴᱷᱤᱠ ᱜᱮᱭᱟ᱾ ᱟᱨ ᱥᱟᱱᱟᱢ ᱜᱟᱛᱮ ᱠᱚ, ᱪᱮᱥᱴᱟ ᱵᱤᱰᱟᱹᱣ ᱛᱟᱵᱚᱱ ᱤᱧ ᱡᱚᱛᱚ ᱫᱤᱱ ᱵᱷᱤᱰᱤᱭᱳ ᱟᱯᱰᱮᱴ ᱞᱟᱹᱜᱤᱫ, ᱟᱨ ᱵᱟᱹᱧ ᱟᱯᱰᱮᱴ ᱫᱟᱲᱮᱭᱟᱜ ᱠᱟᱱᱟ, ᱚᱱᱟ ᱞᱟᱹᱜᱤᱫ ᱫᱩᱠ ᱢᱟ ᱵᱩᱡᱷᱟᱹᱜ ᱠᱟᱱ ᱜᱮᱭᱟ᱾ ᱟᱨᱮᱢ ᱪᱤᱠᱟᱹᱭᱟ, ᱱᱚᱜᱼᱚ ᱱᱚᱝᱠᱟ ᱴᱟᱭᱤᱢ ᱠᱚᱦᱚᱸ ᱵᱟᱭ ᱧᱟᱢᱚᱜ ᱠᱟᱱᱟ᱾ ᱟᱨ ᱱᱤᱛᱚᱜ ᱢᱟ ᱴᱷᱤᱠ ᱜᱮᱭᱟ, ᱪᱚᱞᱚ ᱛᱮᱦᱮᱧ ᱫᱚ ᱟᱞᱮᱭᱟᱜ ᱨᱩᱢ ᱜᱤᱧ ᱤᱫᱤ ᱵᱚᱱᱟ ᱟᱨ ᱚᱸᱰᱮ ᱜᱮᱧ ᱧᱮᱞ ᱦᱚᱪᱚ ᱵᱚᱱᱟ ᱟᱞᱮᱭᱟᱜ ᱨᱩᱢ ᱪᱮᱫ ᱞᱮᱠᱟᱱᱟ ᱟᱨ ᱛᱤᱱᱟᱹᱜ ᱦᱚᱲ ᱠᱮᱯᱟᱥᱤᱴᱤ ᱢᱮᱱᱟᱜᱼᱟ, ᱚᱱᱟ ᱫᱚ ᱨᱩᱢ ᱵᱷᱤᱛᱤᱨ ᱨᱮᱜᱮᱧ ᱞᱟᱹᱭ ᱟᱵᱚᱱᱟ᱾ ᱟᱨ ᱦᱳᱥᱴᱮᱞ ᱢᱟᱵᱚᱱ ᱧᱮᱞ ᱫᱟᱲᱮᱭᱟᱜ ᱠᱟᱱ ᱜᱮᱭᱟ ᱱᱚᱜᱼᱚᱭ᱾ ᱱᱤᱛᱚᱜ ᱫᱚ ᱦᱟᱸᱜ ᱴᱟᱭᱤᱢ ᱫᱚ ᱦᱩᱭᱩᱜ ᱠᱟᱱᱟ ᱟᱹᱭᱩᱵ ᱟᱹᱭᱩᱵ ᱫᱷᱟᱨᱟ, ᱟᱹᱭᱩᱵᱚᱜ ᱠᱟᱱᱟ ᱦᱟᱸᱜ᱾ ᱟᱨ ᱪᱟᱸᱫᱚ ᱫᱚ ᱨᱟᱠᱟᱵᱼᱟᱭ ᱤᱧ ᱯᱟᱹᱪᱷᱞᱟᱹ ᱥᱮᱫ ᱠᱷᱚᱱ ᱟᱨ ᱦᱟᱹᱥᱩᱨᱚᱜᱼᱟᱭ ᱤᱧ ᱥᱟᱢᱟᱝ ᱥᱮᱫ ᱠᱷᱚᱱ ᱦᱟᱸᱜ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱹᱰᱤ ᱥᱮᱬᱟ ᱦᱳᱥᱴᱮᱞ ᱠᱟᱱᱟ ᱱᱚᱣᱟ ᱫᱚ᱾ ᱟᱨ ᱱᱚᱣᱟ ᱦᱳᱥᱴᱮᱞ ᱨᱮᱫᱚ ᱚᱱᱟ ᱨᱩᱢ, ᱡᱟᱦᱟᱸ ᱨᱩᱢᱤᱧ ᱞᱟᱹᱭᱮᱜᱼᱟ, ᱚᱸᱰᱮ ᱫᱚ ᱵᱟᱨ ᱦᱚᱲ ᱜᱮᱠᱚ ᱛᱟᱦᱮᱸ ᱫᱟᱲᱮᱭᱟᱜᱼᱟ, ᱵᱟᱨ ᱦᱚᱲ ᱜᱮ ᱠᱮᱯᱟᱥᱤᱴᱤ ᱢᱮᱱᱟᱜᱼᱟ ᱚᱱᱟ ᱨᱩᱢ ᱨᱮ ᱛᱟᱦᱮᱸ ᱞᱟᱹᱜᱤᱫ᱾ ᱟᱨ ᱵᱟᱨ ᱦᱚᱲ ᱛᱟᱦᱮᱸ ᱞᱟᱹᱜᱤᱫ ᱫᱚ ᱯᱩᱨᱟᱹ ᱥᱯᱮᱥᱟᱞ ᱚᱸᱰᱮ ᱫᱚ ᱟᱞᱢᱟᱨᱤ ᱠᱚᱠᱚ ᱡᱩᱛ ᱟᱠᱟᱫᱼᱟ, ᱟᱹᱰᱤ ᱪᱮᱦᱨᱟ, ᱟᱹᱰᱤ ᱱᱟᱯᱟᱭ᱾ ᱟᱨ ᱱᱚᱛᱮ ᱤᱧ ᱯᱟᱹᱪᱷᱞᱟᱹ ᱥᱮᱱ ᱡᱟᱦᱟᱸ ᱵᱚᱱ ᱧᱮᱞᱮᱫᱼᱟ, ᱟᱹᱰᱤ ᱥᱮᱬᱟ ᱵᱤᱞᱰᱤᱝ ᱠᱟᱱᱟ᱾ ᱟᱨ ᱦᱟᱱᱮ ᱦᱟᱱᱟ ᱵᱤᱞᱰᱤᱝ, ᱡᱟᱦᱟᱸ ᱵᱤᱞᱰᱤᱝ ᱵᱚᱱ ᱧᱮᱞᱮᱫᱼᱟ, ᱚᱸᱰᱮ ᱫᱚ ᱦᱟᱸᱜ ᱚᱯᱷᱤᱥ ᱢᱮᱱᱟᱜᱼᱟ᱾ ᱟᱨ ᱚᱸᱰᱮ ᱜᱮ ᱯᱟᱲᱦᱟᱣ ᱠᱚ ᱦᱩᱭᱩᱜᱼᱟ, ᱡᱚᱛᱚᱣᱟᱜ ᱚᱸᱰᱮ ᱜᱮ ᱦᱩᱭᱩᱜᱼᱟ᱾ ᱟᱨ ᱱᱤᱛᱚᱜ ᱫᱚ ᱟᱞᱮ ᱡᱟᱦᱟᱸ ᱦᱳᱥᱴᱮᱞ ᱞᱮ ᱛᱟᱦᱮᱱ ᱠᱟᱱᱟ, ᱦᱳᱥᱴᱮᱞ ᱫᱚ ᱱᱟᱥᱮᱱᱟᱜ ᱵᱷᱤᱛᱨᱤ ᱧᱚᱜ ᱨᱮ ᱢᱮᱱᱟᱜᱼᱟ᱾ ᱟᱨ ᱱᱚᱣᱟ ᱫᱚ ᱵᱷᱩᱵᱽᱱᱮᱥᱚᱨ ᱩᱛᱟᱹᱨ ᱠᱟᱱ ᱜᱮᱭᱟ, ᱵᱷᱩᱵᱽᱱᱮᱥᱚᱨ ᱵᱟᱡᱟᱨ ᱩᱛᱟᱹᱨ᱾ ᱟᱨ ᱱᱚᱣᱟ ᱨᱮᱱᱟᱜ ᱞᱳᱠᱮᱥᱚᱱ ᱤᱧ ᱞᱟᱹᱭ ᱟᱵᱚᱱ ᱠᱟᱱᱟ᱾ ᱵᱷᱩᱵᱽᱱᱮᱥᱚᱨ ᱨᱮᱞᱣᱮ ᱥᱴᱮᱥᱚᱱ ᱠᱷᱚᱱ ᱦᱩᱭᱩᱜᱼᱟ ᱞᱟᱜᱽ ᱵᱷᱟᱜᱽ 2 ᱠᱤᱞᱳᱢᱤᱴᱟᱨ ᱜᱟᱱ᱾ ᱡᱟᱦᱟᱸᱭ ᱡᱩᱫᱤ ᱤᱪᱪᱷᱟ ᱢᱮᱱᱟᱜᱼᱟ, ᱩᱱᱤ ᱛᱟᱲᱟᱢ ᱛᱮ ᱨᱮᱦᱚᱸ ᱦᱮᱡ ᱫᱟᱲᱮᱭᱟᱜᱼᱟᱭ, ᱟᱨ ᱵᱟᱝᱠᱷᱟᱱ ᱚᱴᱳ ᱠᱚ ᱮᱵᱮᱞᱮᱵᱚᱞ ᱧᱟᱢᱚᱜᱼᱟ᱾ ᱟᱨ ᱱᱚᱣᱟ ᱨᱳᱰ ᱫᱚ ᱦᱩᱭᱩᱜ ᱠᱟᱱᱟ ᱰᱟᱭᱨᱮᱠᱴ ᱯᱩᱨᱤ ᱪᱟᱞᱟᱜ ᱨᱳᱰ ᱠᱟᱱᱟ᱾ ᱚᱱᱟ ᱯᱩᱨᱤ ᱦᱚᱨ ᱨᱮᱜᱮ ᱢᱮᱱᱟᱜᱼᱟ᱾ ᱟᱨ ᱱᱚᱝᱠᱟᱛᱮ ᱠᱷᱟᱹᱞᱤ ᱤᱥᱴᱟᱨᱱ ᱨᱤᱞᱤᱡᱚᱱᱟᱞ ᱞᱮᱝᱜᱩᱭᱮᱡᱽ ᱥᱟᱨᱪ ᱞᱮᱠᱷᱟᱱ ᱫᱚ ᱯᱩᱨᱟᱹ ᱩᱰᱩᱠᱚᱜᱼᱟ᱾ ᱱᱚᱰᱮ ᱟᱨᱟᱢ ᱛᱮᱢ ᱦᱮᱡ ᱫᱟᱲᱮᱭᱟᱜᱼᱟ᱾ ᱟᱨ ᱱᱚᱜᱼᱚᱭ ᱴᱷᱤᱠ ᱜᱮᱭᱟ᱾ ᱟᱨ ᱱᱚᱣᱟ ᱫᱚ ᱡᱟᱦᱟᱸᱭ ᱠᱚ ᱡᱩᱫᱤ ᱜᱨᱟᱡᱩᱭᱮᱴ ᱠᱤᱢᱵᱟ ᱮᱢ.ᱮ. ᱡᱟᱦᱟᱸ ᱥᱟᱵᱡᱮᱠᱴ ᱛᱮᱜᱮ ᱵᱚᱱ ᱠᱚᱨᱟᱣ ᱠᱟᱜᱼᱟ, ᱡᱟᱦᱟᱸ ᱥᱟᱵᱡᱮᱠᱴ ᱛᱮᱜᱮ ᱵᱚᱱ ᱠᱚᱨᱟᱣᱟ, ᱱᱚᱰᱮ ᱞᱮᱝᱜᱩᱭᱮᱡᱽ ᱯᱟᱲᱦᱟᱣ ᱞᱟᱹᱜᱤᱫ ᱪᱟᱱᱥ ᱦᱚᱸᱵᱚᱱ ᱧᱟᱢᱟ᱾ ᱡᱟᱦᱟᱸᱭ ᱠᱚ ᱥᱟᱱᱛᱟᱲ, ᱟᱵᱚ ᱥᱟᱱᱛᱟᱲ ᱦᱚᱲ ᱡᱩᱫᱤ ᱮᱴᱟᱜ ᱠᱚᱛᱮ ᱠᱚ ᱯᱟᱲᱦᱟᱣ ᱠᱟᱱᱟ ᱟᱨ ᱞᱮᱝᱜᱩᱭᱮᱡᱽ ᱚᱞᱚᱜ ᱥᱟᱱᱟᱭᱮᱫ ᱠᱚᱣᱟ, ᱵᱷᱟᱥᱟ ᱚᱞᱚᱜ ᱥᱟᱱᱟᱭᱮᱫ ᱠᱚᱣᱟ, ᱛᱟᱦᱚᱞᱮ ᱩᱱᱠᱩ ᱦᱚᱸᱠᱚ ᱚᱞ ᱫᱟᱲᱮᱭᱟᱜᱼᱟ᱾ ᱟᱨ ᱱᱤᱭᱟᱹ ᱦᱟᱹᱞᱤ ᱫᱚ ᱯᱷᱟᱸᱠᱟ ᱢᱮᱱᱟᱜ ᱜᱮᱭᱟ᱾ ᱱᱚᱣᱟ ᱵᱷᱤᱰᱤᱭᱳ ᱦᱟᱸᱜ ᱤᱧ ᱟᱯᱰᱮᱴᱮᱫ ᱛᱟᱵᱚᱱᱟ᱾ ᱟᱨ ᱡᱟᱦᱟᱸᱭ ᱠᱚ ᱡᱩᱫᱤ ᱚᱞᱚᱜ ᱥᱟᱱᱟ ᱵᱚᱱᱟ, ᱛᱟᱦᱚᱞᱮ ᱠᱚᱢᱮᱱᱴ ᱨᱮ ᱞᱟᱹᱭ ᱛᱟᱵᱚᱱ ᱯᱮ, ᱤᱧ ᱥᱟᱞᱟᱜ ᱡᱳᱜᱟᱡᱳᱜᱽ ᱛᱟᱵᱚᱱ ᱯᱮ᱾ ᱟᱨ ᱤᱱᱟᱹ ᱯᱚᱨᱮ ᱪᱮᱫ ᱠᱚ ᱦᱩᱭᱩᱜᱼᱟ, ᱪᱮᱫ ᱵᱟᱝᱟ, ᱚᱱᱟ ᱠᱚᱧ ᱞᱟᱹᱭ ᱟᱵᱚᱱᱟ ᱦᱟᱸᱜ᱾ ᱟᱨ ᱱᱤᱦᱟᱹᱛᱤ ᱱᱚᱣᱟ ᱫᱚ ᱥᱮᱱᱴᱨᱟᱞ ᱜᱚᱵᱷᱢᱮᱱᱴᱟᱜ ᱥᱚᱝᱥᱛᱷᱟ ᱠᱟᱱᱟ ᱦᱟᱸᱜ᱾ ᱟᱨ ᱡᱟᱦᱟᱸᱭ ᱠᱚ ᱞᱮᱝᱜᱩᱭᱮᱡᱽ ᱪᱮᱫ ᱥᱟᱱᱟ ᱠᱚᱣᱟ᱾ ᱟᱨ ᱢᱤᱫᱴᱤᱡ ᱤᱭᱟᱹ ᱵᱟᱰᱟᱭ ᱡᱚᱝ ᱠᱟᱛᱷᱟ ᱫᱚ, ᱱᱚᱰᱮ ᱫᱚ ᱡᱟᱦᱟᱱᱟᱜ ᱫᱷᱚᱨᱟ ᱡᱟᱣ ᱥᱟᱱᱛᱟᱲ ᱛᱮ ᱤᱧᱤᱧ ᱚᱞ ᱟᱠᱟᱱᱟ, ᱥᱟᱱᱛᱟᱲ ᱥᱟᱵᱡᱮᱠᱴ ᱫᱚ ᱵᱟᱹᱧ ᱤᱫᱤ ᱠᱟᱜᱼᱟ᱾ ᱟᱨ ᱳᱰᱤᱥᱟ ᱨᱮᱱ ᱢᱟ ᱩᱲᱤᱭᱟᱹ ᱛᱮᱠᱚ ᱚᱞᱚᱜᱼᱟ, ᱚᱱᱟ ᱩᱲᱤᱭᱟᱹ, ᱚᱱᱟ ᱵᱟᱫ ᱠᱟᱛᱮᱫ ᱠᱤᱢᱵᱟ ᱵᱮᱝᱜᱚᱞ ᱨᱮᱱ ᱫᱚ ᱵᱟᱝᱞᱟ ᱛᱮ ᱟᱨ ᱠᱤᱢᱵᱟ ᱥᱟᱱᱛᱟᱲ ᱛᱮᱠᱚ ᱠᱚᱨᱟᱣ ᱠᱟᱜᱼᱟ, ᱮᱱᱠᱷᱟᱱ ᱫᱚ ᱵᱮᱝᱜᱚᱞ ᱟᱨ ᱥᱟᱱᱛᱟᱲ ᱫᱚ ᱵᱟᱠᱚ ᱤᱫᱤ ᱫᱟᱲᱮᱭᱟᱜᱼᱟ᱾ ᱩᱱᱠᱩ ᱫᱚᱠᱚ ᱤᱫᱤ ᱫᱟᱲᱮᱭᱟᱜᱼᱟ ᱩᱰᱤᱭᱟᱹ ᱠᱤᱢᱵᱟ ᱢᱮᱭᱛᱷᱤᱞᱤ᱾ ᱟᱨ ᱤᱧ ᱢᱟ ᱥᱟᱱᱛᱟᱲᱤᱧ ᱵᱟᱰᱟᱭᱟ, ᱥᱟᱱᱛᱟᱲ ᱟᱨ ᱩᱰᱤᱭᱟᱹ ᱫᱚ ᱵᱟᱹᱧ ᱤᱫᱤ ᱫᱟᱲᱮᱭᱟᱜᱼᱟ, ᱚᱱᱟ ᱪᱷᱟᱰᱟ ᱮᱴᱟᱜᱟᱜ ᱥᱟᱵᱡᱮᱠᱴ ᱫᱚᱧ ᱤᱫᱤ ᱫᱟᱲᱮᱭᱟᱜᱼᱟ᱾ ᱟᱨ ᱤᱧᱤᱧ ᱧᱮᱞ ᱠᱮᱜᱼᱟ ᱵᱟᱝᱞᱟ ᱟᱨ ᱢᱮᱭᱛᱷᱤᱞᱤ ᱛᱟᱦᱮᱸᱜᱼᱟ, ᱚᱱᱟ ᱠᱷᱚᱱ ᱫᱚ ᱤᱧ ᱫᱚ ᱵᱟᱝᱞᱟ ᱥᱟᱵᱡᱮᱠᱴ ᱤᱧ, ᱵᱟᱝᱟ, ᱢᱮᱭᱛᱷᱤᱞᱤ ᱥᱟᱵᱡᱮᱠᱴ ᱤᱧ ᱪᱩᱡᱽ ᱟᱠᱟᱫᱼᱟ᱾ ᱟᱨ ᱴᱷᱤᱠ ᱜᱮᱭᱟ, ᱪᱚᱞᱚ ᱯᱟᱲᱦᱟᱣ ᱦᱩᱭᱩᱜᱼᱟ ᱪᱮᱫ ᱞᱮᱠᱟᱱ ᱥᱟᱵᱡᱮᱠᱴ ᱠᱟᱱᱟ, ᱟᱨ ᱵᱟᱰᱟᱭᱟᱵᱚᱱ, ᱯᱟᱲᱦᱟᱣ ᱠᱟᱛᱮᱫ ᱵᱚᱱ ᱵᱟᱰᱟᱭᱟ ᱪᱮᱫ ᱞᱮᱠᱟᱱ ᱥᱟᱵᱡᱮᱠᱴ ᱠᱟᱱᱟ, ᱚᱱᱟ ᱯᱟᱲᱦᱟᱣ ᱞᱮᱠᱷᱟᱱ ᱴᱷᱤᱠᱟᱹᱜᱼᱟ᱾ ᱟᱨ ᱡᱚᱛᱚ ᱞᱮᱝᱜᱩᱭᱮᱡᱽ ᱜᱮ ᱱᱤᱦᱟᱹᱛᱤ ᱥᱮᱬᱟ ᱫᱚ ᱱᱤᱦᱟᱹᱛᱤ ᱞᱟᱹᱠᱛᱤᱜ ᱠᱟᱱ ᱜᱮᱭᱟ᱾ ᱢᱟ ᱛᱟᱦᱚᱞᱮ ᱥᱟᱱᱟᱢ ᱜᱟᱛᱮ ᱠᱚ, ᱛᱮᱦᱮᱧ ᱫᱚ ᱤᱱᱠᱟᱹ ᱜᱮ᱾ ᱟᱨ ᱨᱩᱢ ᱨᱮᱱᱟᱜ ᱠᱮᱯᱟᱥᱤᱴᱤ ᱫᱚᱧ ᱞᱟᱹᱭ ᱟᱵᱚᱱ ᱠᱟᱱᱟ, ᱚᱸᱰᱮ ᱫᱚ ᱵᱟᱨ ᱦᱚᱲ ᱜᱮ ᱛᱟᱦᱮᱸ ᱵᱟᱠᱷᱨᱟ᱾ ᱟᱨ ᱱᱤᱛᱚᱜ ᱡᱟᱹᱥᱛᱤ ᱥᱴᱩᱰᱮᱱᱴ ᱵᱟᱹᱱᱩᱜ ᱠᱚᱛᱮ ᱱᱤᱛᱚᱜ ᱫᱚ ᱮᱠᱞᱟ ᱜᱤᱧ ᱛᱟᱦᱮᱱ ᱠᱟᱱᱟ ᱢᱤᱫᱴᱤᱡ ᱨᱩᱢ ᱨᱮ᱾ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱱᱚᱰᱮ ᱦᱮᱡ ᱟᱛᱮᱫ ᱟᱨ ᱵᱷᱩᱵᱽᱱᱮᱥᱚᱨ ᱵᱟᱡᱟᱨ ᱨᱮ ᱛᱟᱦᱮᱸ ᱠᱟᱛᱮᱫ᱾ ᱴᱷᱤᱠ ᱜᱮᱭᱟ, ᱥᱟᱱᱟᱢ ᱜᱟᱛᱮ ᱠᱚ᱾ ᱟᱨ ᱚᱠᱚᱭ ᱡᱩᱫᱤ ᱡᱟᱹᱥᱛᱤ ᱵᱟᱰᱟᱭ ᱥᱟᱱᱟ ᱵᱚᱱᱟ, ᱮᱱᱠᱷᱟᱱ ᱫᱚ ᱠᱚᱢᱮᱱᱴ ᱛᱟᱵᱚᱱ ᱯᱮ᱾ ᱮᱱᱠᱷᱟᱱ ᱫᱚ ᱠᱚᱢᱮᱱᱴ ᱫᱟᱨᱟᱭ ᱛᱮ ᱵᱚᱱ ᱨᱚᱯᱚᱲᱟ᱾ ᱪᱮᱫ ᱠᱚ ᱡᱩᱫᱤ ᱱᱚᱰᱮᱱᱟᱜ ᱤᱫᱤ ᱠᱟᱛᱮᱫ ᱵᱟᱰᱟᱭ ᱥᱟᱱᱟᱭᱮᱫ ᱵᱚᱱᱟ, ᱮᱱᱠᱷᱟᱱ ᱫᱚ ᱢᱟᱵᱚᱱ ᱵᱟᱰᱟᱭ ᱢᱟ᱾ ᱴᱷᱤᱠ ᱜᱮᱭᱟ, ᱢᱟ ᱛᱟᱦᱚᱞᱮ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱡᱟᱦᱟᱸᱭ ᱠᱚ ᱡᱩᱫᱤ ᱱᱟᱣᱟ ᱵᱚᱱ ᱧᱮᱞᱮᱫᱼᱟ, ᱱᱚᱣᱟ ᱪᱮᱱᱮᱞ ᱵᱚ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱛᱚᱨᱟᱭ ᱢᱟ᱾ ᱟᱨᱦᱚᱸ ᱱᱚᱝᱠᱟᱱ ᱱᱟᱣᱟ ᱱᱟᱣᱟ ᱵᱷᱤᱰᱤᱭᱳ ᱟᱯᱮ ᱠᱚ ᱥᱟᱢᱟᱝ ᱨᱮ ᱟᱹᱜᱩ ᱠᱟᱛᱮᱧ ᱦᱤᱡᱩᱜᱼᱟ᱾ ᱟᱨ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱥᱟᱱᱟᱢ ᱠᱚ ᱜᱚᱰ ᱟᱨ ᱡᱚᱦᱟᱨ᱾